ᱯᱟᱹᱛᱭᱟᱹᱣ ᱟᱨ ᱟᱥᱟ ᱥᱮ ᱵᱷᱚᱨᱥᱟ ᱥᱟᱶ ᱥᱮ ᱯᱟᱹᱛᱭᱟᱹᱣ ᱢᱮᱱᱟᱜᱼᱟ, ᱪᱮᱫ ᱵᱟᱵᱚᱱ ᱜᱩᱡᱩᱜᱼᱟ? ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱣ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ᱾ ᱚᱱᱟ ᱫᱚ ᱠᱟᱱᱟ ᱤᱥᱟᱹᱭ ᱦᱚᱲ ᱟᱨ ᱥᱟᱹᱨᱤ ᱫᱷᱚᱨᱚᱢ ᱛᱟᱞᱟ ᱨᱮᱭᱟᱜ ᱵᱷᱤᱰᱤᱭᱳ᱾ ᱪᱮᱫᱟᱜ ᱡᱮ ᱤᱥᱟᱹᱭ ᱦᱚᱲ ᱟᱨ ᱥᱟᱹᱨᱤ ᱫᱷᱚᱨᱚᱢ ᱛᱟᱞᱟᱨᱮ ᱵᱤᱪᱟᱹᱨ ᱦᱩᱭ ᱞᱮᱱᱟ, ᱟᱨ ᱚᱱᱟ ᱫᱚ ᱢᱚᱴᱟᱢᱩᱴᱤ 5 ᱫᱤᱱ ᱜᱟᱱ ᱦᱩᱭᱩᱜ ᱠᱟᱱᱟ᱾ ᱚᱱᱟ ᱵᱤᱪᱟᱹᱨ ᱨᱮ ᱢᱤᱢᱤᱫ ᱭᱩᱴᱩᱵᱟᱨ ᱠᱚᱠᱚ ᱪᱟᱞᱟᱣ ᱞᱮᱱᱟ ᱠᱚ, ᱢᱤᱫ ᱵᱟᱨ ᱭᱩᱴᱩᱵᱟᱨ ᱠᱚ ᱪᱟᱞᱟᱣ ᱞᱮᱱᱟ ᱠᱚ᱾ ᱟᱫᱚ ᱩᱱᱠᱩ ᱢᱩᱫᱽ ᱨᱮ ᱢᱤᱫ ᱭᱩᱴᱩᱵᱟᱨ ᱵᱚᱱ ᱧᱟᱢ ᱠᱟᱫᱮᱭᱟ, ᱟᱨ ᱩᱱᱤ ᱫᱚ ᱠᱟᱱᱟᱭ ᱴᱨᱮᱱᱰ ᱚᱯᱷ ᱥᱟᱱᱛᱷᱟᱞ᱾ ᱟᱫᱚ ᱩᱱᱤ ᱜᱮ ᱛᱮᱦᱮᱧ ᱫᱚ ᱨᱤᱯᱞᱟᱭ ᱵᱚᱱ ᱮᱢᱟᱣᱟᱭᱟ, ᱪᱮᱫᱟᱜ ᱡᱮ ᱱᱩᱭ ᱚᱱᱤᱞ ᱠᱤᱥᱠᱩ ᱥᱟᱶᱛᱮ ᱩᱞᱴᱟᱹ ᱯᱟᱞᱴᱟᱭ ᱜᱟᱯᱟᱞ ᱢᱟᱨᱟᱣ ᱟᱠᱟᱱᱟᱭ, ᱟᱨ ᱚᱠᱟᱴᱟᱜ ᱟᱭᱟᱜ ᱫᱟᱲᱮᱭᱟᱜ ᱵᱷᱳᱨ ᱩᱱᱤᱭᱮ ᱠᱩᱞᱤ ᱠᱟᱫᱮᱭᱟ, ᱢᱮᱱᱠᱷᱟᱱ ᱚᱠᱟᱴᱟᱜ ᱚᱱᱤᱞ ᱠᱤᱥᱠᱩᱭ ᱯᱨᱚᱥᱱᱚ ᱞᱮᱫ, ᱚᱱᱟ ᱫᱚ ᱩᱱᱤ ᱵᱟᱭ ᱨᱚᱲ ᱨᱩᱣᱟᱹᱲ ᱫᱟᱲᱮ ᱠᱟᱣᱫᱟ᱾ ᱟᱫᱚ ᱚᱱᱟᱜᱮ ᱛᱮᱦᱮᱧ ᱛᱤᱱᱟᱹᱜ ᱟᱞᱴᱩ ᱯᱷᱟᱞᱴᱩ ᱨᱚᱲ ᱠᱟᱛᱮ ᱵᱷᱤᱰᱤᱭᱳ ᱟᱯᱞᱳᱰ ᱟᱠᱟᱫᱟᱭ, ᱤᱥᱟᱹᱭ ᱦᱚᱲ ᱠᱚ ᱪᱮᱛᱟᱱ ᱨᱮ ᱱᱩᱭ ᱫᱚ ᱟᱹᱰᱤ ᱵᱟᱹᱲᱤᱡ ᱮ ᱨᱚᱲ ᱦᱚᱪᱚ ᱠᱟᱫᱟᱭ᱾ ᱟᱫᱚ ᱱᱚᱣᱟ ᱜᱮ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱷᱟᱡ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱢᱟ ᱥᱟᱱᱛᱟᱲ ᱟᱹᱫᱤᱵᱟᱹᱥᱤ ᱠᱚᱫᱚ ᱜᱩᱰᱩ, ᱪᱩᱴᱤᱭᱟᱹ, ᱛᱚᱨᱦᱚᱫ ᱟᱨ ᱱᱩᱠᱩ ᱡᱟᱦᱟᱸᱭ ᱵᱚᱱ ᱢᱮᱛᱟ ᱠᱚᱣᱟ ᱵᱤᱧ, ᱢᱟᱱᱮ ᱡᱟᱢᱲᱩ ᱦᱚᱸᱠᱚ ᱡᱚᱢ ᱠᱚᱣᱟ᱾ ᱦᱮᱸ, ᱟᱪᱪᱷᱟ, ᱟᱵᱚ ᱥᱟᱱᱛᱟᱲᱟᱜ ᱯᱷᱮᱵᱟᱨᱮᱴ ᱡᱚᱢ ᱢᱟ ᱟᱪᱪᱷᱟ ᱚᱱᱟ ᱠᱟᱱ ᱜᱮᱭᱟ᱾ ᱟᱫᱚ ᱪᱮᱫ ᱪᱤᱠᱟᱹᱭᱮᱱᱟ? ᱞᱟᱦᱟ ᱥᱮᱫ ᱞᱟᱹᱭ ᱛᱟᱞᱟᱝ ᱢᱮ, ᱪᱮᱫᱟᱜ ᱡᱮ ᱟᱨ ᱵᱟᱝᱠᱷᱟᱱ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱟᱢᱟᱜ ᱢᱮᱱ ᱨᱮᱭᱟᱜ ᱢᱟᱱᱮ ᱤᱧ ᱵᱟᱹᱧ ᱵᱩᱡᱷᱟᱹᱣ ᱠᱟᱫᱟ᱾ ᱞᱟᱦᱟ ᱥᱮᱫ ᱮᱢ ᱞᱟᱹᱭ ᱞᱮᱠᱷᱟᱡ ᱤᱧᱤᱧ ᱵᱩᱡᱷᱟᱹᱣ ᱫᱟᱲᱮᱭᱟᱜᱼᱟ ᱟᱨ ᱡᱚᱛᱚ ᱦᱚᱲ ᱜᱮᱵᱚᱱ ᱵᱩᱡᱷᱟᱹᱣ ᱫᱟᱲᱮᱭᱟᱜᱼᱟ᱾ ᱟᱨ ᱵᱟᱝᱠᱷᱟᱱ ᱪᱮᱫ ᱠᱚᱪᱚᱝ ᱦᱟᱸᱜ ᱨᱚᱲᱟ ᱦᱟᱸᱜ, ᱟᱫᱚ ᱤᱧ ᱢᱩᱴᱷᱟᱹ ᱛᱮ ᱤᱧ ᱵᱩᱡᱷᱟᱹᱣ ᱦᱚᱪᱚᱧ ᱡᱟᱹᱨᱩᱲᱟ᱾ ᱟᱫᱚ ᱢᱟᱥᱮ ᱞᱟᱦᱟ ᱥᱮᱫ ᱞᱟᱹᱭ ᱛᱟᱞᱟᱝ ᱢᱮ ᱪᱮᱫ ᱠᱚ ᱠᱟᱱᱟ ᱵᱟᱝ ᱠᱟᱱᱟ, ᱟᱫᱚ ᱦᱟᱸᱜ ᱱᱚᱣᱟ ᱨᱮᱭᱟᱜ ᱮᱱᱥᱟᱨ ᱤᱧ ᱮᱢᱟᱢᱟ᱾ ᱠᱚᱣᱟ᱾ ᱟᱫᱚ ᱱᱚᱰᱮ ᱡᱩᱫᱤ ᱯᱟᱹᱛᱭᱟᱹᱣ ᱠᱟᱛᱮ ᱟᱹᱵᱤᱱ ᱡᱩᱫᱤ ᱡᱟᱢᱵᱽᱲᱳ ᱢᱚᱱᱮ ᱠᱟᱛᱮ ᱡᱩᱫᱤ ᱟᱭᱟᱝ ᱵᱤᱧ ᱥᱮ ᱥᱤᱭᱟᱹᱲ ᱪᱟᱸᱫᱟ ᱥᱮ ᱱᱚᱝᱠᱟᱱ ᱵᱤᱥᱚᱠᱛᱚ ᱵᱤᱥᱚᱫᱚᱨ ᱵᱤᱧ ᱡᱩᱫᱤ ᱵᱤᱱ ᱡᱚᱢ ᱠᱚᱣᱟ, ᱮᱸᱰᱮᱠᱷᱟᱱ ᱪᱮᱫ ᱢᱚᱱᱮ ᱨᱮᱱᱟᱜ ᱡᱟᱦᱟᱸ ᱯᱟᱹᱛᱭᱟᱹᱣ ᱟᱨ ᱟᱥᱟ ᱥᱮ ᱵᱷᱚᱨᱥᱟ ᱥᱮ ᱯᱟᱹᱛᱭᱟᱹᱣ ᱢᱮᱱᱟᱜᱼᱟ, ᱪᱮᱫ ᱵᱟᱹᱵᱤᱱ ᱜᱩᱡᱩᱜᱼᱟ? ᱡᱟᱢᱵᱽᱲᱩ ᱵᱤᱧ ᱡᱤᱞ ᱡᱚᱢ ᱵᱟᱫ ᱠᱟᱛᱮ ᱮᱴᱟᱜ ᱡᱤᱞ, ᱢᱮᱛᱟᱜ ᱢᱮ ᱟᱭᱟᱝ ᱵᱤᱧ ᱥᱮ ᱮᱴᱟᱜ ᱵᱤᱧᱟᱜ ᱵᱤᱥᱮᱢ ᱨᱚᱲ ᱠᱮᱫᱟᱢ, ᱟᱫᱚ ᱢᱩᱴᱷᱟᱹ ᱛᱮ ᱤᱧ ᱮᱴᱟᱜ ᱥᱮᱫ ᱫᱚ ᱵᱟᱹᱧ ᱪᱟᱞᱟᱜᱼᱟ, ᱢᱩᱴᱷᱟᱹ ᱛᱮ ᱵᱤᱧᱟᱜ ᱵᱤᱥᱟᱜ ᱵᱟᱵᱚᱫ ᱨᱮᱭᱟᱜ ᱜᱮ ᱤᱧ ᱫᱚᱧ ᱱᱚᱣᱟ ᱨᱮᱭᱟᱜ ᱤᱧ ᱨᱚᱲ ᱨᱩᱣᱟᱹᱲᱟ᱾ ᱟᱫᱚ ᱡᱚᱠᱷᱚᱱ ᱟᱢᱮᱢ ᱢᱮᱱ ᱦᱚᱪᱚᱭᱮᱫ ᱠᱟᱱ ᱠᱷᱟᱡ ᱫᱚ, ᱟᱫᱚ ᱤᱧ ᱱᱚᱣᱟᱧ ᱢᱮᱛᱟᱢ ᱠᱟᱱᱟ, ᱡᱟᱢᱵᱽᱲᱩᱣᱟᱜ ᱡᱤᱞᱮᱢ ᱡᱚᱢ ᱞᱮᱠᱷᱟᱡ ᱫᱚ ᱢᱩᱴᱷᱟᱹ ᱛᱮ ᱵᱟᱢ ᱜᱩᱡᱩᱜᱼᱟ ᱥᱮ ᱵᱟᱢ ᱡᱟᱦᱟᱸ ᱞᱮᱠᱟᱜᱼᱟ᱾ ᱟᱨ ᱱᱚᱣᱟ ᱪᱷᱟᱰᱟ ᱠᱟᱛᱮ ᱮᱴᱟᱜ ᱟᱢᱮᱢ ᱨᱚᱲ ᱦᱚᱪᱚᱭᱮᱫ ᱠᱟᱱ ᱦᱟᱸᱜ, ᱚᱠᱟ ᱥᱮᱫ ᱮᱢ ᱞᱟᱜᱟ ᱤᱫᱤᱭᱮᱫ ᱠᱟᱱ ᱮᱴᱟᱜ ᱵᱤᱧᱟᱜ ᱵᱤᱥ ᱥᱮ ᱮᱴᱟᱜ ᱵᱤᱧᱟᱜ ᱡᱤᱞ, ᱟᱫᱚ ᱚᱱᱟ ᱵᱟᱵᱚᱫ ᱨᱮᱫᱚ ᱦᱟᱸᱜ ᱱᱩᱭ ᱚᱱᱤᱞ ᱠᱤᱥᱠᱩᱣᱟᱜ ᱦᱟᱸᱜ ᱩᱱᱤ ᱪᱮᱫ ᱨᱚᱲᱟ ᱦᱟᱸᱜ, ᱟᱫᱚ ᱚᱱᱟ ᱨᱮᱭᱟᱜ ᱜᱮ ᱟᱱᱥᱟᱨ ᱤᱧ ᱮᱢᱚᱜᱼᱟ᱾ ᱵᱤᱥ ᱡᱩᱫᱤᱢ ᱧᱩᱭᱟ, ᱜᱩᱡᱩᱜ ᱜᱮᱭᱟᱢ᱾ ᱮᱠᱥᱤᱰᱮᱱᱴ ᱡᱩᱫᱤ ᱦᱩᱭᱩᱜᱼᱟ, ᱜᱩᱡᱩᱜ ᱜᱮᱭᱟᱢ᱾ ᱴᱨᱮᱱ ᱨᱮ ᱪᱟᱞᱟᱜ ᱟᱢ, ᱜᱩᱡᱩᱜ ᱜᱮᱭᱟᱢ᱾ ᱯᱷᱟᱹᱥᱤ ᱡᱩᱫᱤᱢ ᱞᱟᱜᱟᱣᱟ, ᱜᱩᱡᱩᱜ ᱜᱮᱭᱟᱢ᱾ ᱜᱩᱡᱩᱜ ᱢᱤᱫᱴᱤᱡ ᱵᱟᱥᱛᱚᱵᱤᱠᱛᱟ ᱠᱟᱱᱟ᱾ ᱡᱟᱦᱟᱸ ᱥᱚᱢᱟᱡᱽ ᱨᱮᱜᱮ, ᱡᱟᱦᱟᱸ ᱫᱷᱚᱨᱚᱢ ᱨᱮᱜᱮ, ᱠᱤᱥᱟᱹᱬ ᱨᱮᱸᱜᱮᱡ, ᱚᱠᱚᱭ ᱦᱚᱸ ᱱᱚᱣᱟ ᱫᱷᱟᱹᱨᱛᱤ ᱨᱮ ᱯᱟᱥᱟᱱ ᱠᱟᱛᱮ ᱵᱟᱵᱚᱱ ᱛᱟᱦᱮᱱᱟ᱾ ᱢᱤᱫ ᱫᱤᱱ ᱦᱤᱞᱳᱜ ᱱᱚᱣᱟ ᱫᱷᱟᱹᱨᱛᱤ ᱵᱟᱹᱜᱤ ᱠᱟᱛᱮ ᱵᱚᱱ ᱪᱟᱞᱟᱜ ᱜᱮᱭᱟ᱾ ᱜᱩᱡᱩᱜ ᱫᱚ ᱦᱩᱭᱩᱜ ᱜᱮᱭᱟ᱾ ᱟᱫᱚ ᱱᱩᱭ ᱪᱮᱫ ᱞᱮᱠᱟ ᱫᱷᱟᱨᱟᱛᱮ ᱨᱚᱲ ᱠᱮᱫᱟ, ᱱᱚᱣᱟ ᱢᱟ ᱵᱩᱡᱷᱟᱹᱣ ᱵᱷᱮᱜᱟᱨᱮᱫ ᱠᱟᱱ ᱜᱮᱭᱟ᱾ ᱟᱫᱚ ᱤᱧ ᱱᱚᱣᱟ ᱨᱮᱭᱟᱜ ᱵᱟᱵᱚᱫ ᱨᱮᱭᱟᱜ ᱜᱮ ᱤᱧ ᱨᱚᱲ ᱡᱩᱴᱤᱜᱼᱟ ᱠᱟᱱᱟ᱾ ᱟᱨ ᱜᱩᱡᱩᱜ ᱫᱚ ᱪᱮᱫ ᱞᱮᱠᱟᱛᱮ ᱦᱩᱭᱩᱜᱼᱟ? ᱡᱩᱫᱤ ᱟᱢ ᱫᱤᱜᱫᱷᱟᱹ ᱢᱚᱱ ᱠᱟᱛᱮ ᱜᱮ ᱡᱟᱦᱟᱱᱟᱜ ᱮᱢ ᱡᱚᱢᱟ, ᱛᱚᱵᱮᱢ ᱜᱩᱡᱩᱜ ᱜᱮᱭᱟ᱾ ᱟᱨ ᱚᱱᱟ ᱫᱚ ᱪᱮᱫ ᱞᱮᱠᱟᱛᱮ ᱜᱩᱡᱩᱜ ᱫᱚ ᱦᱩᱭᱩᱜᱼᱟ? ᱢᱤᱫ ᱡᱤᱥᱩ ᱨᱮᱱ ᱪᱮᱞᱟ, ᱚᱠᱚᱭ ᱫᱚᱠᱚ ᱢᱮᱛᱟᱭ ᱠᱟᱱ ᱯᱟᱛᱨᱟᱥ, ᱟᱫᱚ ᱩᱱᱤ ᱫᱚ ᱫᱟᱹᱨᱭᱟᱹᱣ, ᱡᱤᱥᱩ ᱫᱚ ᱚᱱᱟ ᱞᱟᱹᱣᱠᱟᱹ ᱠᱷᱚᱱ ᱟᱹᱰᱤ ᱡᱷᱟᱹᱞ ᱨᱮ ᱛᱟᱦᱮᱸ ᱠᱟᱱᱟ, ᱟᱨ ᱢᱩᱴᱷᱟᱹ ᱛᱮ ᱚᱱᱟ ᱫᱟᱹᱨᱭᱟᱹᱣ ᱫᱟᱜ ᱪᱮᱛᱟᱱ ᱨᱮᱜᱮ, ᱚᱱᱟ ᱫᱟᱹᱨᱭᱟᱹᱣ ᱜᱟᱰᱟ ᱪᱮᱛᱟᱱ ᱨᱮᱜᱮ ᱡᱤᱥᱩ ᱫᱚ ᱚᱸᱰᱮ ᱛᱤᱸᱜᱩ ᱟᱠᱟᱱ ᱛᱟᱦᱮᱸ ᱠᱟᱱᱟ᱾ ᱟᱨ ᱡᱤᱥᱩ ᱨᱮᱱ ᱪᱮᱞᱟ ᱠᱚᱫᱚ ᱩᱱᱤ ᱠᱚ ᱧᱮᱞ ᱠᱮᱫᱮ ᱠᱷᱟᱡ, ᱯᱟᱛᱨᱟᱥ ᱫᱚ ᱪᱮᱫ ᱪᱤᱠᱟ ᱠᱮᱫᱟ? ᱩᱱᱤ ᱫᱚ ᱚᱱᱟ ᱞᱟᱹᱣᱠᱟᱹ ᱠᱷᱚᱱᱮ ᱫᱚᱱ ᱩᱰᱩᱠᱮᱱᱟ ᱟᱨ ᱛᱟᱲᱟᱢᱮ ᱮᱦᱚᱵ ᱮᱱᱟ᱾ ᱢᱮᱱᱠᱷᱟᱱ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱛᱟᱲᱟᱢ ᱤᱫᱤᱭᱮᱫ ᱠᱟᱱ ᱛᱟᱦᱮᱸ ᱠᱟᱱᱟ᱾ ᱩᱱ ᱥᱚᱢᱚᱭ ᱨᱮᱜᱮ ᱚᱱᱟ ᱫᱟᱹᱨᱭᱟᱹᱣ ᱫᱟᱜ, ᱚᱱᱟ ᱫᱚ ᱦᱟᱱᱛᱮ ᱠᱷᱚᱡ ᱥᱚᱠᱚᱡ ᱦᱮᱡ ᱮᱱᱟ ᱥᱮ ᱵᱟᱝ? ᱩᱱ ᱥᱚᱢᱚᱭ ᱨᱮ ᱡᱤᱥᱩ ᱢᱟᱹᱥᱤ ᱱᱮ ᱛᱤᱭᱳᱜ ᱠᱮᱫᱮ ᱛᱟᱦᱮᱸᱫ ᱱᱮ ᱵᱟᱝ, ᱩᱱ ᱥᱚᱢᱚᱭ ᱨᱮᱜᱮ ᱥᱚᱠᱚᱡ ᱦᱮᱡ ᱮᱱᱟ᱾ ᱟᱨ ᱚᱱᱟ ᱥᱚᱠᱚᱡ ᱫᱟᱜ ᱧᱮᱞ ᱛᱮᱜᱮ ᱩᱱᱤ ᱫᱚ ᱚᱱᱟᱭ ᱠᱚᱭᱚᱜ ᱠᱮᱫ ᱠᱷᱟᱱ, ᱫᱟᱜ ᱧᱮᱞ ᱛᱮ ᱩᱱᱤ ᱫᱚᱭ ᱫᱤᱜᱫᱷᱟᱹᱭᱮᱱᱟᱭ᱾ ᱢᱮᱱᱠᱷᱟᱱ ᱩᱱᱤ ᱫᱚ ᱩᱱᱩᱢᱚᱜ ᱮ ᱮᱦᱚᱵ ᱮᱱᱟ᱾ ᱩᱱ ᱥᱚᱢᱚᱭ ᱨᱮᱜᱮ ᱡᱤᱥᱩ ᱫᱚ ᱩᱱᱤᱭᱮ ᱚᱨ ᱨᱟᱠᱟᱵ ᱠᱮᱫᱮᱭᱟ, ᱢᱮᱛᱟᱜ ᱢᱮ ᱥᱟᱵ ᱨᱟᱠᱟᱵ ᱜᱚᱫ ᱠᱮᱫᱮᱭᱟ, ᱡᱮᱢᱚᱱ ᱟᱞᱚᱭ ᱩᱱᱩᱢᱚᱜ᱾ ᱟᱫᱚ ᱦᱚᱸᱜᱼᱚ ᱱᱚᱣᱟ ᱫᱤᱜᱫᱷᱟᱹ ᱠᱟᱛᱷᱟ ᱜᱮ ᱡᱚᱛᱚ ᱠᱷᱚᱱ ᱢᱟᱨᱟᱝ ᱠᱟᱛᱷᱟ ᱫᱚ ᱠᱟᱱᱟ᱾ ᱡᱩᱫᱤ ᱟᱢᱮᱢ ᱫᱤᱜᱫᱷᱟᱹᱜᱼᱟ, ᱛᱚᱵᱮ ᱟᱢᱮᱢ ᱜᱩᱡᱩᱜ ᱜᱮᱭᱟ᱾ ᱟᱵᱚ ᱫᱚ ᱯᱟᱹᱛᱭᱟᱹᱣ ᱠᱟᱛᱮ ᱨᱮᱦᱚᱸ ᱟᱵᱚ ᱫᱚᱵᱚᱱ ᱫᱤᱜᱫᱷᱟᱹᱜ ᱠᱟᱱᱟ᱾ ᱟᱵᱚ ᱯᱟᱹᱛᱭᱟᱹᱣ ᱛᱟᱦᱮᱱ ᱛᱩᱞᱩᱡ ᱡᱩᱫᱤ ᱟᱵᱚ ᱵᱚᱱ ᱫᱤᱜᱫᱷᱟᱹᱜ ᱠᱷᱟᱱ, ᱡᱟᱹᱨᱩᱲ ᱜᱮᱵᱚᱱ ᱜᱩᱡᱩᱜᱼᱟ᱾ ᱡᱤᱥᱩ ᱫᱚ ᱫᱚᱨᱭᱟ ᱦᱟᱱᱟ ᱥᱟ ᱯᱨᱚᱪᱟᱨ ᱞᱟᱹᱜᱤᱫ ᱪᱟᱞᱟᱜ ᱠᱟᱱ ᱛᱟᱦᱮᱸ, ᱩᱱ ᱥᱚᱢᱚᱭ ᱨᱮ ᱞᱟᱹᱣᱠᱟᱹ ᱨᱮ ᱡᱤᱥᱩ ᱨᱮᱱ ᱪᱮᱞᱟ ᱠᱚᱫᱚ ᱠᱚ ᱛᱟᱦᱮᱸ ᱠᱟᱱᱟ ᱠᱚ ᱚᱱᱟ ᱞᱟᱹᱣᱠᱟᱹ ᱨᱮ, ᱟᱨ ᱡᱤᱥᱩ ᱫᱚ ᱚᱱᱟ ᱛᱟᱹᱠᱤᱭᱟᱹ ᱨᱮ ᱞᱟᱹᱣᱠᱟᱹ ᱢᱤᱫ ᱱᱟᱠᱷᱟ ᱢᱤᱫ ᱵᱚᱦᱚᱜ ᱠᱟᱛᱮ ᱜᱤᱛᱤᱡ ᱟᱠᱟᱱ ᱛᱟᱦᱮᱸ ᱠᱟᱱᱟ᱾ ᱟᱨ ᱩᱱᱤ ᱫᱚ ᱡᱟᱹᱯᱤᱫ ᱟᱠᱟᱫ ᱛᱟᱦᱮᱸ ᱠᱟᱱᱟᱭ᱾ ᱩᱱ ᱥᱚᱢᱚᱭ ᱨᱮ ᱡᱤᱥᱩ ᱨᱮᱱ ᱪᱮᱞᱟ ᱠᱚᱫᱚ ᱞᱟᱹᱣᱠᱟᱹ ᱨᱮ ᱫᱮᱡ ᱠᱟᱛᱮ ᱠᱚ ᱦᱟᱱᱟ ᱥᱮᱫ ᱠᱚ ᱯᱟᱨᱚᱢᱚᱜ ᱠᱟᱱ ᱛᱟᱦᱮᱸ ᱠᱟᱱᱟ᱾ ᱩᱱ ᱥᱚᱢᱚᱭ ᱨᱮᱜᱮ ᱢᱟᱱᱮ ᱟᱹᱰᱤ ᱢᱟᱨᱟᱝ ᱫᱟᱜ ᱟᱨ ᱦᱚᱭ ᱦᱮᱡ ᱮᱱᱟ, ᱢᱮᱛᱟᱜ ᱢᱮ ᱪᱮᱫ ᱞᱮᱠᱟ ᱦᱚᱭ ᱫᱟᱜ ᱦᱤᱡᱩᱜ ᱞᱮᱠᱟ ᱚᱱᱠᱟ ᱦᱮᱡ ᱮᱱᱟ᱾ ᱟᱫᱚ ᱚᱱᱟ ᱞᱟᱹᱣᱠᱟᱹ ᱨᱮ ᱚᱱᱟ ᱫᱚ ᱵᱟᱡᱟᱣ ᱮᱱᱟ, ᱟᱨ ᱞᱟᱹᱣᱠᱟᱹ ᱨᱮ ᱵᱟᱡᱟᱣ ᱮᱱ ᱠᱷᱟᱡ ᱫᱚ ᱫᱟᱜ ᱚᱱᱟ ᱞᱟᱹᱣᱠᱟᱹ ᱨᱮ ᱵᱚᱞᱚ ᱮᱦᱚᱵ ᱮᱱ ᱠᱷᱟᱡ ᱫᱚ, ᱟᱫᱚ ᱩᱱ ᱥᱚᱢᱚᱭ ᱨᱮᱜᱮ ᱡᱤᱥᱩ ᱨᱮᱱ ᱪᱮᱞᱟ ᱠᱚᱫᱚ ᱪᱮᱫ ᱠᱚ ᱪᱤᱠᱟᱹᱭᱟ ᱟᱨ ᱪᱮᱫ ᱫᱚ ᱵᱟᱠᱚ ᱪᱤᱠᱟᱹᱭᱟ, ᱩᱱᱠᱩ ᱫᱚᱠᱚ ᱟᱠᱵᱟᱠᱟ ᱪᱟᱵᱟᱭᱮᱱᱟ᱾ ᱢᱤᱫ ᱥᱟᱶᱛᱮ ᱚᱱᱟ ᱦᱚᱭ ᱟᱨ ᱥᱮᱨᱢᱟ ᱫᱟᱜ ᱚᱱᱟ ᱦᱤᱡᱩᱜ ᱠᱟᱱ ᱛᱟᱦᱮᱸ ᱠᱟᱱᱟ ᱵᱟᱝ, ᱟᱨ ᱱᱚᱛᱮ ᱚᱱᱟ ᱫᱟᱹᱨᱭᱟᱹᱣ ᱫᱟᱜ ᱚᱱᱟ ᱦᱚᱸ ᱥᱚᱠᱚᱡᱚᱜ ᱠᱟᱱ ᱛᱟᱦᱮᱸ ᱠᱟᱱᱟ, ᱢᱩᱨᱩᱠ ᱥᱚᱠᱚᱡᱚᱜ ᱠᱟᱱ ᱛᱟᱦᱮᱸ ᱠᱟᱱᱟ᱾ ᱚᱱᱟ ᱧᱮᱞ ᱛᱮᱜᱮ ᱡᱤᱥᱩ ᱨᱮᱱ ᱪᱮᱞᱟ ᱠᱚᱫᱚ ᱠᱚ ᱫᱤᱜᱫᱷᱟᱹᱭᱮᱱᱟ᱾ ᱟᱨ ᱩᱱ ᱥᱚᱢᱚᱭ ᱨᱮ ᱡᱤᱥᱩ ᱨᱮᱱ ᱪᱮᱞᱟ ᱠᱚᱫᱚ ᱚᱱᱟ ᱧᱮᱞ ᱠᱟᱛᱮ ᱜᱮ ᱡᱤᱥᱩ ᱠᱚ ᱦᱚᱦᱚᱣᱟᱫᱮᱭᱟ᱾ ᱢᱮᱱᱠᱷᱟᱱ ᱚᱱᱟ ᱞᱟᱹᱣᱠᱟᱹ ᱨᱮ ᱫᱟᱜ ᱵᱚᱞᱚ ᱮᱦᱚᱵ ᱮᱱ ᱠᱷᱟᱡ ᱡᱤᱥᱩ ᱨᱮᱱ ᱪᱮᱞᱟ ᱠᱚᱫᱚ ᱟᱨ ᱵᱟᱝᱠᱷᱟᱡ ᱠᱚ ᱩᱱᱩᱢᱚᱜ ᱠᱟᱱᱟ ᱮᱱᱛᱮ, ᱚᱱᱟ ᱤᱭᱟᱹ ᱛᱮᱜᱮ ᱡᱤᱥᱩ ᱠᱚ ᱦᱚᱦᱚᱣᱟᱫᱮᱭᱟ᱾ ᱟᱫᱚ ᱡᱤᱥᱩ ᱠᱚ ᱦᱚᱦᱚ ᱵᱮᱨᱮᱫ ᱠᱮᱫᱮ ᱠᱷᱟᱡ ᱫᱚ ᱡᱤᱥᱩ ᱫᱚᱭ ᱛᱤᱸᱜᱩᱭᱮᱱᱟ ᱟᱨ ᱫᱟᱜ ᱟᱨ ᱦᱚᱭᱮ ᱫᱷᱟᱢᱠᱟᱣ ᱠᱮᱫᱟᱭ᱾ ᱟᱨ ᱚᱱᱟ ᱫᱚ ᱵᱟᱱᱟᱨ ᱛᱤᱸᱜᱩ ᱰᱮᱞᱰᱮᱞᱮᱱᱟ᱾ ᱢᱮᱛᱟᱜ ᱢᱮ ᱞᱟᱦᱟ ᱪᱮᱫ ᱞᱮᱠᱟ ᱠᱚ ᱯᱟᱨᱚᱢᱚᱜ ᱠᱟᱱ ᱛᱟᱦᱮᱸ ᱠᱟᱱ ᱚᱱᱠᱟ ᱜᱮ ᱛᱤᱸᱜᱩ ᱰᱮᱞᱰᱮᱞᱮᱱᱟ᱾ ᱦᱚᱭ ᱦᱚᱸ ᱛᱷᱤᱨ ᱛᱷᱤᱨ ᱮᱱᱟ ᱟᱨ ᱫᱟᱜ ᱦᱚᱸ, ᱥᱮᱨᱢᱟ ᱫᱟᱜ ᱢᱮᱛᱟᱜ ᱢᱮ, ᱚᱠᱟᱴᱟᱜ ᱦᱟᱱᱛᱮ ᱠᱷᱚᱡ ᱦᱚᱭ ᱟᱛᱮ ᱦᱤᱡᱩᱜ ᱠᱟᱱ ᱛᱟᱦᱮᱸᱫ, ᱚᱱᱟ ᱦᱚᱸ ᱛᱷᱤᱨ ᱮᱱᱟ᱾ ᱟᱫᱚ ᱴᱷᱤᱠ ᱱᱚᱝᱠᱟ ᱞᱮᱠᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱡᱤᱥᱩ ᱢᱟᱹᱥᱤ ᱟᱡ ᱨᱮᱱ ᱪᱮᱞᱟ ᱪᱮᱫ ᱢᱮᱛᱟᱜ ᱠᱚᱣᱟ, "ᱚᱠᱚᱨ ᱛᱟᱯᱮ ᱟᱯᱮᱭᱟᱜ ᱯᱟᱹᱛᱭᱟᱹᱣ ᱫᱚ?" ᱟᱫᱚ ᱱᱚᱝᱠᱟ ᱞᱮᱠᱟ ᱛᱮᱜᱮ ᱱᱩᱭ ᱚᱱᱤᱞ ᱠᱤᱥᱠᱩ ᱨᱚᱲᱮᱫ ᱠᱟᱱ ᱠᱟᱛᱷᱟ ᱫᱚ ᱥᱟᱹᱨᱤ ᱜᱮᱭᱟ, ᱪᱮᱫᱟᱜ ᱡᱮ ᱟᱵᱚ ᱫᱚ ᱡᱟᱹᱨᱩᱲ ᱜᱮᱵᱚᱱ ᱜᱩᱡᱩᱜᱼᱟ, ᱪᱮᱫᱟᱜ ᱡᱮ ᱯᱟᱹᱛᱭᱟᱹᱣ ᱵᱟᱹᱱᱩᱜ ᱛᱟᱵᱚᱱᱟ, ᱚᱱᱟ ᱠᱷᱟᱹᱛᱤᱨ ᱛᱮᱜᱮ ᱱᱩᱭ ᱫᱚ ᱱᱚᱝᱠᱟᱭ ᱨᱚᱲ ᱞᱮᱫᱟ᱾ ᱢᱟᱱᱮ ᱱᱩᱭᱮ ᱨᱚᱲ ᱠᱮᱫ ᱱᱚᱣᱟ ᱠᱟᱛᱷᱟ ᱵᱮᱥᱟᱜ ᱠᱟᱛᱷᱟ ᱠᱟᱱ ᱜᱮᱭᱟ, ᱟᱵᱚ ᱫᱚ ᱡᱟᱦᱟᱸᱴᱟᱜ ᱫᱷᱚᱨᱚᱢ ᱨᱮᱜᱮᱢ ᱜᱩᱡᱩᱜᱼᱟ, ᱜᱚᱡᱚᱜ ᱫᱚ ᱦᱩᱭᱩᱜ ᱜᱮᱭᱟ, ᱢᱩᱴᱷᱚ ᱛᱮ ᱟᱵᱚ ᱫᱚ ᱯᱟᱹᱛᱭᱟᱹᱣ ᱦᱩᱭᱩᱜ ᱡᱟᱹᱨᱩᱲᱟ᱾ ᱡᱩᱫᱤ ᱵᱚᱱ ᱯᱟᱹᱛᱭᱟᱹᱣ ᱞᱮᱱᱠᱷᱟᱡ ᱟᱵᱚ ᱫᱚ ᱵᱟᱵᱚᱱ ᱜᱩᱡᱩᱜᱼᱟ, ᱟᱨ ᱡᱩᱫᱤ ᱵᱟᱵᱚᱱ ᱯᱟᱹᱛᱭᱟᱹᱣ ᱞᱮᱱᱠᱷᱟᱡ ᱟᱵᱚ ᱫᱚᱵᱚᱱ ᱜᱩᱡᱩᱜ ᱜᱮᱭᱟ᱾ ᱪᱮᱫᱟᱜ ᱡᱮ ᱢᱤᱫᱴᱮᱡ ᱵᱤᱥ ᱫᱚ ᱧᱩ ᱞᱮᱠᱷᱟᱡ ᱫᱚᱢ ᱜᱩᱡᱩᱜ ᱜᱮᱭᱟ᱾ ᱟᱵᱚ ᱫᱚ ᱯᱟᱹᱛᱭᱟᱹᱣ ᱟᱹᱰᱤ ᱠᱚᱢᱡᱩᱨᱤ ᱜᱮᱛᱟ ᱵᱚᱱᱟ, ᱟᱨ ᱯᱟᱹᱛᱭᱟᱹᱣ ᱡᱩᱫᱤ ᱛᱟᱦᱮᱱ ᱠᱷᱟᱡ ᱛᱚᱵᱮ ᱟᱵᱚ ᱫᱚ ᱵᱟᱵᱚᱱ ᱜᱩᱡᱩᱜᱼᱟ᱾ ᱟᱨ ᱵᱟᱝᱠᱷᱟᱡ ᱵᱚᱱ ᱢᱮᱱᱟ, "ᱦᱮᱸ, ᱤᱥᱟᱹᱭ ᱫᱷᱚᱨᱚᱢ ᱨᱮᱫᱚ ᱜᱚᱡᱚᱜ ᱵᱟᱹᱱᱩᱜᱼᱟ᱾" ᱜᱚᱡᱚᱜ ᱫᱚ ᱢᱮᱱᱟᱜ ᱜᱮᱭᱟ᱾ ᱢᱩᱴᱷᱚ ᱛᱮ ᱟᱞᱮ ᱤᱥᱟᱹᱭ ᱦᱚᱲ ᱫᱚ ᱫᱷᱚᱨᱚᱢ ᱞᱮ ᱟᱯᱱᱟᱨ ᱠᱟᱜ ᱨᱮᱭᱟᱜ ᱢᱟᱱᱮ ᱫᱚ ᱱᱚᱣᱟ ᱠᱟᱱᱟ ᱡᱮ ᱢᱤᱫ ᱫᱤᱱ ᱦᱤᱞᱳᱜ ᱜᱚᱡ ᱛᱟᱭᱱᱚᱢ ᱨᱮ ᱟᱞᱮ ᱫᱚ ᱡᱟᱭᱡᱩᱜᱽ ᱥᱩᱠ ᱞᱮ ᱧᱟᱢᱟ᱾ ᱱᱚᱜᱼᱚᱭ ᱫᱚ ᱫᱷᱩᱛᱤ ᱢᱟᱵᱚᱱ ᱫᱷᱩᱛᱤᱜ ᱠᱟᱱᱟ, ᱱᱚᱣᱟ ᱨᱮᱱᱟᱜ ᱡᱟᱦᱟᱱᱟᱜ ᱢᱚᱛᱞᱚᱵ ᱢᱮᱱᱟᱜᱼᱟ ᱥᱮ ᱠᱮᱵᱚᱞ ᱪᱮᱦᱨᱟ ᱞᱟᱹᱜᱤᱫ ᱵᱚᱱ ᱵᱮᱱᱟᱣᱮᱫ ᱠᱟᱱᱟ? ᱛᱷᱚᱲᱟ ᱟᱹᱞᱤᱧ ᱞᱤᱧ ᱠᱩᱞᱤ ᱵᱮᱱᱟ᱾ ᱵᱟᱝ, ᱱᱚᱣᱟ ᱫᱚ ᱢᱤᱫᱴᱮᱱ ᱰᱤᱡᱟᱭᱤᱱ ᱠᱟᱱᱟ ᱥᱮ᱾ ᱚᱠᱟᱴᱟᱜ ᱫᱚ ᱜᱟᱢᱪᱷᱟ ᱨᱮ ᱫᱟᱹᱥᱤ ᱛᱟᱦᱮᱱ ᱠᱟᱱ, ᱚᱱᱟ ᱨᱮᱭᱟᱜ ᱚᱨᱛᱷᱚᱭ ᱠᱩᱞᱤᱭᱮᱫ ᱢᱮ ᱠᱟᱱᱟ, ᱚᱱᱟ ᱨᱮᱭᱟᱜ ᱢᱟᱱᱮ ᱪᱮᱫ ᱠᱟᱱᱟ, ᱚᱱᱟ ᱵᱟᱢ ᱞᱟᱹᱭ ᱫᱟᱲᱮᱭᱟᱜ ᱠᱟᱱᱟ᱾ ᱟᱨᱮᱢ ᱨᱚᱲᱮᱫ ᱠᱟᱱᱟ, ᱱᱚᱣᱟ ᱫᱚ ᱢᱤᱫᱴᱮᱡ ᱰᱤᱡᱟᱭᱤᱱ ᱠᱟᱱᱟ᱾ ᱟᱫᱚ ᱡᱩᱫᱤᱢ ᱥᱟᱱᱛᱟᱲ ᱠᱟᱱ ᱠᱷᱟᱡ ᱭᱟ, ᱟᱫᱚ ᱨᱚᱲ ᱢᱮ, ᱱᱚᱣᱟ ᱨᱮᱭᱟᱜ ᱢᱟᱱᱮ ᱫᱚ ᱪᱮᱫ ᱠᱟᱱᱟ? ᱢᱩᱴᱷᱚ ᱛᱮ ᱟᱵᱚ ᱟᱹᱫᱤᱵᱟᱹᱥᱤ ᱞᱮᱠᱟᱛᱮ ᱱᱚᱣᱟ ᱢᱤᱫᱴᱮᱡ ᱚᱠᱟᱴᱟᱜ ᱵᱚᱱ ᱵᱮᱵᱚᱦᱟᱨᱮᱫ ᱠᱟᱱ ᱱᱚᱣᱟ ᱜᱟᱢᱪᱷᱟ, ᱱᱚᱣᱟ ᱫᱚ ᱟᱵᱚᱣᱟᱜ ᱟᱹᱫᱤᱵᱟᱹᱥᱤ ᱥᱟᱱᱛᱟᱲ ᱠᱚᱣᱟᱜ ᱩᱯᱨᱩᱢ ᱞᱟᱹᱜᱤᱫ ᱛᱮ ᱟᱵᱚ ᱵᱚᱱ ᱜᱚᱜ ᱮᱫ ᱠᱟᱱ ᱱᱚᱣᱟ ᱜᱟᱢᱪᱷᱟ, ᱱᱚᱣᱟ ᱫᱚ ᱢᱤᱫᱴᱮᱡ ᱟᱵᱚᱣᱟᱜ ᱪᱤᱱᱦᱟᱹ ᱠᱟᱱᱟ᱾ ᱢᱩᱴᱷᱚ ᱛᱮ ᱱᱚᱰᱮ ᱠᱩᱞᱤ ᱫᱚᱦᱚ ᱠᱟᱫᱟ, ᱟᱫᱚ ᱟᱢ ᱫᱚ ᱚᱠᱚᱨ ᱚᱱᱟ ᱨᱮᱭᱟᱜ ᱮᱢ ᱨᱚᱲ ᱨᱩᱣᱟᱹᱲᱮᱫ ᱠᱟᱱᱟ? ᱡᱮ ᱨᱚᱲ ᱜᱚᱫ ᱠᱮᱫᱟ ᱵᱚᱞᱮ ᱰᱤᱡᱟᱭᱤᱱ, ᱱᱚᱣᱟ ᱫᱚ ᱢᱤᱫᱴᱮᱡ ᱰᱤᱡᱟᱭᱤᱱ ᱠᱟᱱᱟ᱾ ᱚᱱᱟ ᱜᱟᱢᱪᱷᱟ ᱫᱟᱹᱥᱤ ᱨᱮᱭᱟᱜ ᱚᱨᱛᱷᱚ ᱥᱮ ᱚᱱᱟ ᱨᱮᱭᱟᱜ ᱢᱟᱱᱮ, ᱱᱚᱣᱟ ᱨᱮᱭᱟᱜ ᱪᱮᱫ ᱜᱮ ᱵᱟᱢ ᱵᱟᱲᱟᱭᱟ, ᱟᱨᱮ ᱨᱚᱲ ᱜᱚᱫ ᱠᱮᱫᱟ ᱵᱚᱞᱮ ᱰᱤᱡᱟᱭᱤᱱ ᱠᱟᱱᱟ᱾ ᱟᱫᱚ ᱩᱱᱤ ᱵᱚᱞᱮ ᱞᱟᱹᱭᱚᱜ ᱠᱟᱱᱟ ᱥᱟᱱᱛᱷᱟᱞ᱾ ᱥᱟᱱᱛᱟᱞ ᱠᱟᱱ ᱠᱷᱟᱡ ᱮᱢ ᱱᱚᱣᱟ ᱠᱚ ᱡᱚᱛᱚᱣᱟᱜ ᱪᱮᱫ ᱡᱟᱹᱨᱩᱲᱤᱭᱟ? ᱟᱫᱚ ᱟᱢ ᱪᱮᱫ ᱜᱮ ᱵᱟᱢ ᱵᱟᱲᱟᱭᱟ ᱟᱨ ᱟᱹᱣᱲᱤ ᱥᱟᱹᱣᱲᱤᱢ ᱵᱟᱠᱣᱟᱥᱚᱜ ᱠᱟᱱᱟ᱾ ᱱᱚᱣᱟ ᱠᱚ ᱪᱮᱪᱮᱫ ᱞᱟᱹᱜᱤᱫ ᱛᱮ ᱢᱟᱲᱟᱝ ᱨᱮ ᱴᱨᱮᱱᱤᱝ ᱦᱟᱛᱟᱣ ᱞᱮᱢ, ᱟᱫᱚ ᱦᱟᱸᱜ ᱟᱢ ᱯᱨᱚᱪᱟᱨᱟ ᱦᱟᱸᱜ ᱤᱭᱩᱴᱩᱵᱽ ᱨᱮ᱾ ᱟᱨᱮ ᱟᱞᱮ ᱫᱚ ᱥᱟᱱᱛᱟᱞ ᱠᱟᱱᱟᱞᱮ, ᱟᱨ ᱥᱟᱱᱛᱟᱞ ᱨᱮ ᱞᱮᱠᱟᱛᱮ ᱟᱞᱮ ᱡᱟ ᱠᱤᱪᱷᱩ ᱟᱹᱨᱤᱪᱟᱹᱞᱤ, ᱰᱚᱵᱚᱜ ᱡᱚᱦᱟᱨ, ᱱᱤᱛᱤ ᱱᱤᱭᱚᱢ ᱟᱨ ᱥᱮ ᱟᱞᱮᱭᱟᱜ ᱥᱚᱢᱟᱡᱽ ᱢᱮᱱᱟᱜ ᱜᱮᱛᱟᱞᱮᱭᱟ᱾ ᱚᱠᱟᱴᱟᱜ ᱜᱟᱱᱚᱜ ᱛᱟᱞᱮ ᱚᱱᱟᱞᱮ ᱢᱟᱱᱟᱣᱟ, ᱟᱨ ᱚᱠᱟᱴᱟᱜ ᱵᱟᱝ ᱜᱟᱱᱚᱜ ᱚᱱᱟ ᱫᱚ ᱵᱟᱞᱮ ᱢᱟᱱᱟᱣᱟ᱾ ᱮᱱᱛᱮ ᱨᱮᱦᱚᱸ ᱟᱞᱮᱭᱟᱜ ᱥᱚᱢᱟᱡᱽ ᱢᱮᱱᱟᱜ ᱜᱮᱭᱟ ᱛᱷᱚᱨ᱾ ᱮᱴᱟᱜ ᱡᱟᱹᱛ ᱧᱮᱞ ᱠᱚᱢ, ᱮᱴᱟᱜ ᱡᱟᱹᱛ ᱩᱱᱠᱩ ᱧᱮᱞ ᱠᱚᱢ ᱥᱮ, ᱟᱨ ᱟᱢ ᱪᱤᱠᱟᱹᱛᱮ ᱵᱟᱢ ᱵᱩᱡᱷᱟᱹᱣ ᱫᱟᱲᱮᱭᱟᱜ ᱠᱟᱱᱟ? ᱥᱟᱱᱛᱟᱞ ᱠᱟᱱ ᱛᱤᱧ ᱵᱚᱞᱮ ᱤᱧ ᱫᱚ ᱮᱴᱟᱜ ᱡᱟᱹᱛ ᱤᱧ ᱦᱩᱭᱱᱟ᱾ ᱛᱤ ᱞᱮᱞᱦᱟ ᱞᱮᱠᱟᱢ ᱜᱟᱞᱢᱟᱨᱟᱜ ᱠᱟᱱᱟ ᱭᱟ, ᱟᱢ ᱫᱚ ᱛᱷᱚᱲᱟ ᱜᱟᱱ ᱦᱚᱸ ᱟᱢᱟᱜ ᱵᱚᱦᱚᱜ ᱨᱮ ᱫᱤᱢᱟᱜᱽ ᱜᱮ ᱵᱟᱹᱱᱩᱜ ᱛᱟᱢᱟ᱾ ᱟᱫᱚ ᱢᱟᱹᱥᱤ ᱨᱮᱱ ᱵᱤᱥᱣᱟᱹᱥᱤ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ᱾ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾